ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱥᱩᱱᱤᱞ ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱜᱟᱛᱮ ᱠᱚ, ᱤᱭᱩᱴᱩᱵᱽ ᱨᱮ ᱠᱟᱹᱢᱤ ᱞᱮᱠᱷᱟᱱ ᱯᱨᱚᱵᱞᱮᱢ ᱦᱩᱭᱩᱜ ᱜᱮᱭᱟ, ᱤᱧᱟᱹᱜ ᱦᱩᱭᱩᱜ ᱠᱟᱱᱟ, ᱟᱯᱮᱭᱟᱜ ᱦᱚᱸ ᱦᱩᱭᱩᱜᱼᱟ, ᱡᱚᱛᱚ ᱦᱚᱲᱟᱜ ᱜᱮ ᱯᱨᱚᱵᱞᱮᱢ ᱦᱩᱭᱩᱜ ᱜᱮᱭᱟ᱾ ᱦᱳᱭᱛᱳ ᱤᱱᱠᱟᱱ ᱯᱨᱚᱵᱞᱮᱢ ᱦᱩᱭᱩᱜᱼᱟ, ᱤᱭᱩᱴᱩᱵᱽ ᱨᱮ ᱠᱟᱹᱢᱤ ᱞᱟᱹᱜᱤᱫ ᱦᱳᱭᱛᱳ ᱴᱟᱭᱤᱢ ᱵᱟᱵᱚ ᱮᱢ ᱫᱟᱲᱮᱭᱟᱜᱼᱟ ᱵᱚ, ᱠᱤᱝᱵᱟ ᱤᱭᱩᱴᱩᱵᱽ ᱟᱜ ᱡᱟᱦᱟᱸ ᱨᱩᱞᱥ ᱢᱮᱱᱟᱜᱼᱟ, ᱤᱱᱟᱹ ᱨᱩᱞᱥ ᱨᱮᱱᱟᱜ ᱢᱚᱛᱟᱵᱮᱠ ᱠᱟᱹᱢᱤ ᱠᱟᱛᱮ ᱨᱮᱦᱚᱸ ᱡᱟᱦᱟᱸ ᱯᱨᱚᱵᱞᱮᱢ ᱠᱚ ᱦᱩᱭᱩᱜ ᱜᱮᱭᱟ, ᱚᱱᱟ ᱢᱟ ᱵᱟᱲᱟᱭ ᱜᱮᱭᱟ ᱯᱮ ᱡᱟᱦᱟᱸ ᱯᱨᱚᱵᱞᱮᱢ ᱦᱩᱭᱩᱜ ᱜᱮᱭᱟ᱾ ᱮᱱ ᱨᱮᱦᱚᱸ ᱟᱵᱚᱣᱟᱜ ᱡᱟᱦᱟᱸ ᱛᱤᱱᱟᱹᱜ ᱜᱮ ᱯᱨᱚᱵᱞᱮᱢ ᱦᱩᱭ ᱨᱮᱦᱚᱸ ᱥᱮ, ᱯᱨᱚᱵᱞᱮᱢ ᱦᱩᱭ ᱠᱟᱱᱟ ᱢᱮᱱᱛᱮ ᱡᱮ ᱰᱤᱢᱳᱴᱤᱵᱷᱮᱴᱚᱜ ᱱᱚᱝᱠᱟ ᱫᱚ ᱵᱟᱝᱟ᱾ ᱤᱧ ᱦᱚᱸ ᱵᱟᱝ ᱰᱤᱢᱳᱴᱤᱵᱷᱮᱴ ᱮᱱᱟ ᱟᱨ ᱤᱧ ᱨᱮᱱ ᱥᱟᱵᱥᱠᱨᱟᱭᱵᱟᱨ ᱠᱚ, ᱵᱷᱤᱭᱩᱣᱟᱨᱥ ᱠᱚᱦᱚᱸ ᱛᱤᱥ ᱦᱚᱸ ᱵᱟᱝ ᱰᱤᱢᱳᱴᱤᱵᱷᱮᱴ ᱠᱚᱣᱟᱹᱧ᱾ ᱡᱟᱥᱴ ᱤᱧ ᱫᱚ ᱢᱳᱴᱤᱵᱷᱮᱥᱚᱱ ᱜᱤᱧ ᱮᱢᱟ ᱯᱮᱭᱟ ᱡᱮ ᱟᱯᱮ ᱡᱟᱦᱟᱸ ᱨᱮᱜᱮ ᱢᱮᱱᱟᱜ ᱯᱮᱭᱟ, ᱪᱮᱫ ᱞᱮᱠᱟ ᱢᱮᱱᱟᱜ ᱯᱮᱭᱟ ᱟᱨ ᱪᱮᱫ ᱞᱮᱠᱟ ᱛᱟᱦᱮᱱᱟᱯᱮ, ᱤᱧ ᱮᱵᱷᱨᱤᱰᱮ ᱜᱮ ᱡᱮᱨᱚᱠᱚᱢ ᱤᱧ ᱞᱟᱹᱭ ᱟᱯᱮ ᱜᱮᱭᱟ ᱡᱮ ᱛᱤᱥ ᱦᱚᱸ ᱵᱟᱝ ᱰᱤᱢᱳᱴᱤᱵᱷᱮᱴᱚᱜ ᱟᱯᱮ᱾ ᱤᱧᱟᱹᱜ ᱤᱭᱩᱴᱩᱵᱽ ᱪᱮᱱᱮᱞ ᱨᱮ ᱟᱯᱮ ᱧᱮᱞ ᱯᱮ, ᱵᱷᱤᱰᱤᱭᱳ ᱟᱯᱞᱳᱰ ᱞᱮᱠᱷᱟᱱ ᱛᱤᱱᱟᱹᱜ ᱵᱷᱤᱭᱩᱥ ᱦᱤᱡᱩᱜ ᱜᱮᱭᱟ ᱠᱚ, ᱟᱯᱮ ᱜᱮ ᱞᱟᱹᱭ ᱯᱮ᱾ ᱵᱷᱤᱭᱩᱥ ᱦᱤᱡᱩᱜᱼᱟ ᱡᱟᱹᱥᱛᱤ? ᱵᱟᱠᱚ ᱦᱤᱡᱩᱜ ᱜᱮᱭᱟ᱾ 1000 ᱵᱷᱤᱭᱩᱥ ᱯᱟᱨᱚᱢᱚᱜ ᱜᱮᱭᱟ? ᱵᱟᱝᱟ, ᱵᱟᱝ ᱯᱟᱨᱚᱢᱚᱜ ᱜᱮᱭᱟ ᱠᱚ᱾ ᱛᱚᱵᱮ ᱧᱮᱞ ᱯᱮ, ᱵᱷᱤᱭᱩᱥ ᱫᱚ ᱡᱟᱦᱟᱸ ᱛᱤᱱᱟᱹᱜ ᱜᱮ ᱦᱮᱡ ᱮᱱᱟ ᱠᱚ, ᱚᱱᱟ ᱫᱚ ᱵᱟᱭ ᱢᱮᱴᱟᱨᱟᱭ᱾ ᱢᱮᱴᱟᱨ ᱫᱚ ᱤᱱᱟᱹ ᱜᱮ ᱢᱮᱴᱟᱨᱟᱭ ᱡᱮ ᱟᱢᱟᱜ ᱵᱷᱤᱰᱤᱭᱳ ᱧᱮᱞ ᱠᱟᱛᱮ ᱛᱤᱱᱟᱹᱜ ᱦᱚᱲ ᱟᱢᱟᱜ ᱵᱷᱤᱰᱤᱭᱳ ᱧᱮᱞ ᱟᱠᱚ, ᱟᱢᱟᱜ ᱵᱷᱤᱰᱤᱭᱳ ᱧᱮᱞ ᱠᱟᱛᱮ ᱛᱤᱱᱟᱹᱜ ᱦᱚᱲ ᱥᱮᱬᱟ ᱫᱟᱲᱮᱭᱟᱜ ᱠᱟᱱᱟ ᱠᱚ, ᱟᱢᱟᱜ ᱠᱟᱛᱷᱟ ᱠᱚ ᱟᱸᱡᱚᱢ ᱠᱟᱛᱮ ᱛᱤᱱᱟᱹᱜ ᱦᱚᱲ ᱢᱳᱴᱤᱵᱷᱮᱥᱚᱱ ᱧᱟᱢᱮᱫᱼᱟ ᱠᱚ, ᱚᱱᱟ ᱦᱩᱭᱩᱜ ᱠᱟᱱᱟ ᱟᱥᱚᱞ ᱢᱮᱴᱟᱨ᱾ ᱤᱱᱟᱹ ᱠᱟᱛᱷᱟ ᱜᱤᱧ ᱢᱮᱱ ᱦᱚᱪᱚᱭᱮᱫᱟᱹᱧ ᱡᱮ ᱟᱯᱮ ᱡᱟᱦᱟᱸᱭ ᱜᱮ ᱠᱟᱹᱢᱤ ᱠᱟᱱᱟ ᱯᱮ ᱥᱮ, ᱳᱞᱰ ᱦᱩᱭᱩᱜ, ᱢᱟᱨᱮ ᱦᱩᱭᱩᱜ ᱟᱨ ᱱᱤᱭᱩ ᱦᱩᱭᱩᱜ, ᱡᱟᱦᱟᱸᱭ ᱜᱮ ᱠᱟᱹᱢᱤ ᱠᱟᱱᱟ ᱯᱮ ᱥᱮ, ᱟᱯᱮ ᱨᱮᱜᱩᱞᱟᱨ ᱠᱚᱱᱴᱤᱱᱤᱭᱩ ᱠᱟᱹᱢᱤ ᱯᱮ, ᱚᱵᱚᱥᱥᱳᱭ ᱟᱯᱮ ᱤᱭᱩᱴᱩᱵᱽ ᱨᱮ ᱥᱟᱠᱥᱮᱥ ᱯᱮ ᱧᱟᱢᱟ ᱯᱮ᱾ ᱟᱨ ᱟᱯᱮ ᱯᱷᱮᱥ ᱵᱷᱮᱞᱩ ᱠᱚ ᱠᱨᱤᱭᱮᱴ ᱛᱟᱯᱮ, ᱚᱵᱚᱥᱥᱳᱭ ᱟᱯᱮ ᱤᱭᱩᱴᱩᱵᱽ ᱨᱮ ᱢᱤᱫᱴᱮᱱ ᱟᱞᱟᱫᱟ ᱯᱚᱡᱤᱥᱚᱱ ᱨᱮ ᱥᱮ ᱢᱤᱫᱴᱮᱱ ᱵᱷᱟᱹᱜᱤ ᱯᱚᱡᱤᱥᱚᱱ ᱨᱮ ᱪᱟᱞᱟᱣ ᱫᱟᱲᱮᱭᱟᱜᱼᱟ ᱯᱮ᱾ ᱛᱚ ᱤᱧ ᱟᱯᱮ ᱢᱤᱫᱴᱮᱱ ᱠᱟᱛᱷᱟ ᱥᱮ ᱢᱤᱫᱴᱮᱱ ᱤᱧᱟᱹᱜ ᱛᱚᱨᱚᱯ ᱠᱷᱚᱱᱟᱜ ᱢᱤᱫᱴᱮᱱ ᱢᱚᱱᱮᱨᱮ ᱟᱥᱟ ᱥᱮ ᱤᱧᱟᱹᱜ ᱡᱷᱚᱛᱚ ᱦᱚᱲ ᱞᱟᱹᱜᱤᱫ ᱜᱤᱧ ᱥᱮᱭᱟᱨᱟ ᱡᱮ ᱟᱯᱮ ᱡᱮᱨᱚᱠᱚᱢ ᱢᱮᱦᱱᱚᱛᱮᱜᱼᱟ ᱯᱮ ᱥᱮ ᱡᱮᱨᱚᱠᱚᱢ ᱠᱚᱥᱴᱚ ᱫᱟᱯᱮ ᱥᱮ, ᱤᱱᱠᱟᱹ ᱜᱮ ᱠᱚᱱᱴᱤᱱᱤᱭᱩ ᱠᱚᱨᱟᱣ ᱯᱮ, ᱚᱵᱚᱥᱥᱳᱭ ᱟᱯᱮ ᱤᱭᱩᱴᱩᱵᱽ ᱨᱮ ᱥᱟᱠᱥᱮᱥ ᱯᱮ ᱧᱟᱢᱟ ᱯᱮ᱾ ᱛᱚ ᱵᱩᱡᱽ ᱫᱟᱲᱮᱭᱟᱜ ᱠᱟᱱᱟ ᱯᱮ᱾ ᱟᱨ ᱡᱟᱦᱟᱸᱭ ᱠᱚ ᱚᱞᱨᱮᱰᱤ ᱮᱰᱩᱠᱮᱥᱚᱱ ᱮᱜᱼᱟ ᱯᱮ ᱥᱮ ᱡᱟᱦᱟᱸᱭ ᱠᱚ ᱚᱞᱨᱮᱰᱤ ᱡᱟᱦᱟᱸ ᱯᱷᱤᱞᱰ ᱨᱮᱜᱮ ᱠᱟᱹᱢᱤ ᱠᱟᱱᱟ ᱯᱮ, ᱟᱯᱮ ᱚᱠᱟ ᱯᱷᱤᱞᱰ ᱨᱮ ᱦᱮᱱᱟᱜ ᱠᱟᱹᱢᱤ ᱠᱟᱱᱟ ᱯᱮ, ᱦᱟᱸᱰᱮ ᱦᱚᱸ ᱠᱟᱹᱢᱤ ᱯᱮ ᱟᱨ ᱤᱭᱩᱴᱩᱵᱽ ᱨᱮ ᱦᱚᱸ ᱠᱟᱹᱢᱤ ᱯᱮ᱾ ᱤᱭᱩᱴᱩᱵᱽ ᱨᱮ ᱠᱟᱹᱢᱤ ᱯᱮ ᱤᱱᱠᱟᱹ ᱵᱷᱟᱵᱽᱛᱮ, ᱤᱭᱩᱴᱩᱵᱽ ᱫᱚ ᱮᱠᱵᱟᱨᱮ ᱢᱟᱱᱮ ᱯᱟᱨᱴ ᱴᱟᱭᱤᱢ, ᱦᱮᱸ, ᱯᱟᱨᱴ ᱴᱟᱭᱤᱢ ᱠᱟᱛᱮ ᱦᱚᱸᱢ ᱦᱟᱛᱟᱣ ᱫᱟᱲᱮᱭᱟᱜᱼᱟ᱾ ᱤᱭᱩᱴᱩᱵᱽ ᱨᱮ ᱟᱢ ᱯᱟᱨᱴ ᱴᱟᱭᱤᱢ ᱮᱢ ᱠᱷᱟᱴᱟᱣ ᱫᱟᱲᱮᱭᱟᱜᱼᱟ᱾ ᱛᱚ ᱯᱟᱨᱴ ᱴᱟᱭᱤᱢ ᱠᱷᱟᱴᱟᱣ ᱞᱮᱠᱷᱟᱱ ᱵᱟᱝ ᱯᱨᱚᱵᱞᱮᱢ ᱨᱮ ᱵᱟᱝ ᱧᱩᱨᱩᱜ ᱟᱢ᱾ ᱛᱚ ᱧᱮᱞ ᱢᱮ, ᱤᱭᱩᱴᱩᱵᱽ ᱨᱮᱫᱚ ᱡᱟᱦᱟᱸᱭ ᱜᱮ ᱠᱟᱹᱢᱤ ᱢᱮᱥᱮ ᱯᱨᱚᱵᱞᱮᱢ ᱫᱚ ᱦᱩᱭᱩᱜ ᱜᱮᱭᱟ᱾ ᱪᱮᱫᱟᱜ ᱥᱮ ᱥᱟᱵ ᱢᱮ ᱱᱤᱛᱚᱜ ᱤᱧ ᱡᱩᱫᱤ ᱤᱭᱩᱴᱩᱵᱽ ᱦᱚᱧ ᱠᱚᱨᱟᱣᱮᱫᱟ, ᱟᱨᱚ ᱮᱴᱟᱜ ᱥᱮᱫ ᱤᱧ ᱞᱟᱭᱤᱱ ᱨᱮᱜᱮ ᱦᱮᱱᱟᱜ ᱛᱤᱧᱟᱹ, ᱡᱟᱦᱟᱸ ᱛᱤᱦᱤᱧ ᱠᱚᱨᱟᱣᱮᱫᱟ, ᱛᱚ ᱵᱟᱨ ᱥᱮᱫ ᱜᱮ ᱴᱟᱭᱤᱢ ᱮᱢ ᱢᱩᱥᱠᱤᱞᱚᱜ ᱠᱟᱱᱟ᱾ ᱛᱚ ᱤᱭᱩᱴᱩᱵᱽ ᱨᱮᱢᱟ ᱡᱟᱥᱴ ᱴᱟᱭᱤᱢ ᱚᱠᱟᱴᱟᱜ ᱤᱧ ᱮᱢᱮᱜᱼᱟ, ᱚᱱᱟ ᱵᱟᱫ ᱛᱮ ᱦᱟᱱᱟ ᱡᱟᱦᱟᱸ ᱮᱴᱟᱜᱟᱜ ᱟᱨ ᱢᱤᱫᱴᱮᱱ ᱞᱟᱭᱤᱱ ᱠᱟᱹᱫᱟᱹᱧ, ᱦᱟᱱᱟ ᱴᱟᱭᱤᱢ ᱮᱢ ᱢᱟ ᱡᱟᱹᱥᱛᱤ ᱜᱮ ᱦᱩᱭᱩᱜᱼᱟ᱾ ᱪᱮᱫᱟᱜ ᱢᱟᱥᱮ ᱤᱭᱩᱴᱩᱵᱽ ᱢᱟ ᱢᱤᱫᱴᱮᱱ ᱥᱳᱥᱟᱞ ᱢᱤᱰᱤᱭᱟ ᱯᱞᱟᱴᱯᱷᱚᱨᱢ ᱠᱟᱱᱟ ᱥᱮ, ᱟᱨ ᱦᱟᱱᱟ ᱫᱚ ᱦᱩᱭᱩᱜ ᱠᱟᱱᱟ, ᱪᱮᱫ ᱤᱧ ᱞᱟᱹᱭᱟ, ᱦᱟᱱᱟ ᱫᱚ ᱦᱩᱭᱩᱜ ᱠᱟᱱᱟ ᱮᱠᱵᱟᱨ ᱵᱟᱥᱛᱚᱵ ᱞᱮᱠᱟᱱ ᱡᱚᱜᱚᱛ ᱥᱮᱫ, ᱵᱟᱵᱟ, ᱱᱚᱣᱟ ᱫᱚ ᱮᱠᱵᱟᱨ ᱨᱤᱭᱮᱞᱤ ᱠᱟᱱᱟ, ᱡᱟᱦᱟᱱᱟᱜ ᱫᱚ ᱟᱢ ᱠᱚᱨᱟᱣ ᱛᱮᱜᱮ ᱦᱩᱭᱩᱜ ᱛᱟᱢᱟ, ᱴᱟᱴᱠᱟ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱪᱮᱫ, ᱥᱳᱥᱟᱞ ᱢᱤᱰᱤᱭᱟ, ᱢᱤᱫ ᱫᱤᱱ ᱵᱷᱤᱰᱤᱭᱳ ᱟᱯᱞᱳᱰ ᱨᱮᱦᱚᱸ ᱜᱟᱱᱚᱜᱼᱟ ᱟᱨ ᱢᱤᱫ ᱫᱤᱱ ᱵᱷᱤᱰᱤᱭᱳ ᱵᱟᱝ ᱟᱯᱞᱳᱰ ᱨᱮᱦᱚᱸ ᱜᱟᱱᱚᱜᱼᱟ, ᱛᱚ ᱠᱳᱱᱳ ᱮᱯᱷᱮᱠᱴ ᱪᱮᱫ ᱦᱚᱸ ᱵᱟᱝ ᱯᱟᱲᱟᱜᱼᱟ᱾ ᱛᱚᱵᱮ ᱟᱨ ᱦᱟᱱᱟ ᱟᱨ ᱡᱟᱦᱟᱱ ᱟᱨ ᱮᱴᱟᱜ ᱯᱷᱤᱞᱰ ᱨᱮᱫᱚ ᱟᱢ ᱦᱟᱸᱰᱮ ᱠᱟᱢ ᱵᱟᱝ ᱪᱟᱞᱟᱣ ᱞᱮᱠᱷᱟᱱ ᱜᱮ ᱯᱩᱭᱥᱟᱹ ᱵᱟᱝ ᱦᱤᱡᱩᱜᱼᱟ, ᱥᱮ ᱟᱢ ᱵᱟᱝ ᱪᱟᱞᱟᱣ ᱞᱮᱠᱷᱟᱱ ᱜᱮ ᱟᱢᱟᱜ ᱢᱤᱫ ᱫᱤᱱ ᱞᱚᱥᱚᱜ ᱛᱟᱢᱟ, ᱱᱚᱝᱠᱟ ᱢᱤᱫᱴᱤᱝ ᱵᱮᱯᱟᱨ ᱢᱮᱱᱟᱜᱼᱟ᱾ ᱛᱚᱵᱮ ᱧᱮᱞ ᱯᱮ, ᱟᱵᱚ ᱡᱟᱦᱟᱸᱭ ᱡᱟᱦᱟᱸ ᱨᱮᱜᱮ ᱠᱟᱹᱢᱤ ᱵᱚ, ᱡᱟᱦᱟᱸᱭ ᱡᱟᱦᱟᱸ ᱨᱮᱜᱮ ᱠᱟᱹᱢᱤᱭᱟᱵᱚ, ᱤᱭᱩᱴᱩᱵᱽ ᱫᱚ ᱯᱟᱨᱴ ᱴᱟᱭᱤᱢ ᱞᱮᱠᱟᱜᱮ ᱦᱟᱛᱟᱭᱟᱵᱚ᱾ ᱪᱮᱫᱟᱜ ᱥᱮ ᱤᱭᱩᱴᱩᱵᱽ ᱨᱮ ᱱᱤᱛᱚᱜ ᱦᱟᱛᱟᱭ ᱫᱟᱵᱚᱱ ᱱᱚᱝᱠᱟ, ᱤᱭᱩᱴᱩᱵᱽ ᱨᱮ ᱡᱟᱦᱟᱸᱭᱟᱜ ᱪᱮᱱᱮᱞ ᱚᱞᱨᱮᱰᱤ ᱵᱷᱟᱹᱜᱤ ᱵᱷᱟᱵᱛᱮ ᱦᱮᱱᱟᱜᱼᱟ, ᱢᱟᱱᱮ ᱪᱮᱱᱮᱞ ᱢᱤᱫᱴᱤᱡ ᱵᱷᱟᱹᱜᱤ ᱯᱚᱡᱤᱥᱚᱱ ᱨᱮ ᱢᱮᱱᱟᱜᱼᱟ, ᱱᱩᱭᱟᱜ ᱫᱚ ᱠᱳᱱᱳ ᱵᱮᱯᱟᱨ ᱵᱟᱝᱟ᱾ ᱢᱤᱫᱴᱤᱡ ᱵᱷᱤᱰᱤᱭᱳ ᱟᱯᱞᱳᱰ ᱞᱮᱠᱷᱟᱱ ᱜᱮ ᱦᱟᱡᱟᱨ ᱦᱟᱡᱟᱨ ᱵᱷᱤᱭᱩᱥ ᱦᱤᱡᱩᱜᱼᱟ ᱠᱚ᱾ ᱠᱤᱱᱛᱩ ᱛᱚᱵᱮ ᱟᱵᱚᱣᱟᱜ ᱪᱮᱱᱮᱞ ᱨᱮᱫᱚ ᱢᱤᱫᱴᱤᱡ ᱵᱷᱤᱰᱤᱭᱳ ᱟᱯᱞᱳᱰ ᱞᱮᱠᱷᱟᱱ ᱛᱤᱱᱟᱹᱜ ᱵᱷᱤᱭᱩᱥ ᱦᱤᱡᱩᱜᱼᱟ ᱠᱚ? 10, 20, 30, 20, ᱦᱟᱭᱮᱥᱴ 30 ᱠᱮ, ᱮᱵᱷᱟᱨᱮᱡᱽ ᱵᱷᱤᱭᱩ ᱰᱤᱨᱮᱠᱥᱚᱱ 30, 40, ᱱᱚᱝᱠᱟ ᱦᱤᱡᱩᱜ ᱠᱟᱱᱟ ᱠᱚ᱾ ᱵᱤᱥᱮᱥ ᱠᱟᱛᱮ ᱟᱵᱚᱣᱟᱜ ᱴᱮᱠ ᱪᱮᱱᱮᱞ ᱨᱮ ᱨᱮᱱᱟᱜ ᱠᱟᱛᱷᱟᱧ ᱞᱟᱹᱭᱫᱟ, ᱮᱢᱱᱤ ᱢᱤᱭᱩᱡᱤᱠ ᱮᱞᱵᱟᱢ ᱠᱚᱢᱮᱰᱤ ᱚᱱᱟ ᱪᱮᱱᱮᱞ ᱠᱚᱫᱚ ᱟᱞᱟᱫᱟ ᱠᱟᱛᱷᱟ᱾ ᱟᱵᱚᱣᱟᱜ ᱴᱮᱠ ᱪᱮᱱᱮᱞ ᱨᱮᱫᱚ ᱵᱷᱤᱭᱩᱥ, ᱜᱚᱲ ᱵᱷᱤᱭᱩᱥ ᱛᱤᱱᱟᱹᱜ? 30, 40, 50, 60, ᱚᱱᱟ ᱠᱷᱚᱱᱟᱜ ᱡᱟᱹᱥᱛᱤ ᱠᱤᱱᱛᱩ ᱵᱷᱤᱭᱩᱥ ᱵᱟᱝ ᱦᱤᱡᱩᱜᱼᱟ᱾ ᱛᱚ ᱵᱩᱡᱽ ᱫᱟᱲᱮᱭᱟᱜ ᱠᱟᱱᱟ ᱯᱮ, ᱧᱮᱞ ᱢᱮ, ᱤᱭᱩᱴᱩᱵᱽ ᱨᱮ ᱟᱵᱚ ᱥᱟᱵᱥᱠᱨᱟᱭᱵᱟᱨ ᱠᱚᱫᱚ ᱟᱹᱰᱤ ᱰᱷᱮᱨ ᱜᱮᱭᱟ ᱠᱚ᱾ ᱪᱮᱱᱮᱞ ᱨᱮ ᱡᱩᱫᱤ ᱧᱮᱞ ᱢᱮ, ᱟᱢᱟᱜ ᱥᱟᱵᱥᱠᱨᱟᱭᱵᱟᱨ ᱡᱩᱫᱤ 100 ᱦᱚᱸ 200, 300 ᱦᱚᱸ ᱦᱩᱭ ᱠᱟᱱᱟ ᱠᱚ, ᱛᱚ ᱚᱱᱟ ᱚᱱᱩᱡᱟᱭᱤ ᱛᱮᱫᱚ ᱵᱷᱤᱭᱩᱥ ᱫᱚ ᱵᱟᱠᱚ ᱦᱤᱡᱩᱜ ᱜᱮᱭᱟ ᱠᱚ᱾ ᱛᱚᱵᱮ ᱵᱷᱤᱭᱩᱥ ᱫᱚ ᱵᱟᱠᱚ ᱧᱮᱞ ᱜᱮᱭᱟ ᱠᱚ᱾ ᱪᱮᱫ ᱠᱷᱟᱹᱛᱤᱨ ᱛᱮ ᱵᱟᱠᱚ ᱧᱮᱞ ᱜᱮᱭᱟ ᱠᱚ, ᱟᱠᱚ ᱜᱮ ᱵᱟᱲᱟᱭᱟᱠᱚ᱾ ᱛᱚᱵᱮ ᱧᱮᱞ ᱢᱮ, ᱟᱢ ᱡᱩᱫᱤ ᱞᱟᱹᱭᱟᱢ ᱡᱮ ᱤᱧᱟᱹᱜ ᱵᱷᱤᱰᱤᱭᱳ ᱠᱚ ᱱᱤᱛᱚᱜ ᱵᱟᱝ ᱨᱟᱠᱟᱵ ᱠᱟᱱᱟ, ᱯᱚᱨᱮ ᱵᱟᱝ ᱨᱟᱠᱟᱵ, ᱱᱚᱝᱠᱟ ᱫᱚ ᱵᱟᱝᱟ᱾ ᱵᱷᱤᱰᱤᱭᱳ ᱠᱚ ᱡᱩᱫᱤ ᱛᱟᱦᱮᱱᱟ ᱤᱭᱩᱴᱩᱵᱽ ᱪᱮᱱᱮᱞ ᱨᱮ, ᱟᱢᱟᱜ ᱤᱭᱩᱴᱩᱵᱽ ᱪᱮᱱᱮᱞ ᱨᱮ ᱵᱷᱤᱰᱤᱭᱳ ᱠᱚᱫᱚ ᱢᱤᱫ ᱫᱤᱱ ᱦᱤᱞᱳᱜ ᱦᱚᱸ ᱨᱮᱝᱠᱚᱜ ᱛᱟᱢᱟ᱾ ᱢᱚᱱᱮ ᱨᱮ ᱢᱤᱫᱴᱮᱱ ᱟᱥᱟ ᱫᱚᱦᱚ ᱠᱟᱜ ᱟᱢ᱾ ᱛᱚ ᱤᱧ ᱱᱩᱠᱩ ᱦᱚᱲ ᱞᱟᱹᱜᱤᱫ ᱤᱧ ᱞᱟᱹᱭᱟ ᱡᱮ ᱟᱯᱮ ᱡᱟᱦᱟᱸᱭ ᱠᱟᱹᱢᱤ ᱠᱟᱱᱟ ᱯᱮ ᱥᱮ ᱤᱭᱩᱴᱩᱵᱽ ᱨᱮ ᱴᱟᱭᱤᱢ ᱵᱟᱯᱮ ᱮᱢ ᱫᱟᱲᱮᱭᱟᱜ ᱠᱟᱱᱟ ᱯᱮ, ᱛᱚ ᱟᱯᱮ ᱤᱭᱩᱴᱩᱵᱽ ᱨᱮ ᱴᱟᱭᱤᱢ ᱮᱢ ᱯᱮ, ᱟᱯᱮ ᱴᱟᱭᱤᱢ ᱩᱰᱩᱠ ᱯᱮ᱾ ᱛᱟᱦᱚᱞᱮ ᱟᱯᱮ ᱛᱤᱨᱮ ᱴᱟᱭᱤᱢ ᱮᱢᱟ ᱯᱮ ᱵᱟᱝ ᱮᱢᱟ ᱯᱮ, ᱛᱚᱵᱮ ᱤᱭᱩᱴᱩᱵᱽ ᱨᱮ ᱟᱯᱮ ᱡᱮᱦᱮᱛᱩ ᱢᱤᱫᱴᱮᱱ ᱤᱭᱩᱴᱩᱵᱽ ᱠᱨᱤᱭᱮᱴᱟᱨ ᱠᱟᱱᱟ ᱯᱮ ᱥᱮ, ᱛᱟᱦᱚᱞᱮ ᱤᱭᱩᱴᱩᱵᱽ ᱵᱷᱤᱰᱤᱭᱳ ᱞᱟᱹᱜᱤᱫ ᱢᱤᱫᱴᱮᱱ ᱴᱟᱭᱤᱢ ᱮᱢ ᱯᱮ᱾ ᱪᱮᱫᱟᱜ ᱤᱧ ᱞᱟᱹᱭᱫᱟ, ᱟᱯᱮ ᱢᱤᱫᱴᱮᱱ ᱴᱟᱭᱤᱢ ᱮᱢ ᱠᱟᱛᱮ ᱢᱤᱫᱴᱮᱱ ᱵᱷᱤᱰᱤᱭᱳ ᱛᱮᱭᱟᱨ ᱯᱮ, ᱵᱟᱠᱷᱟᱱ ᱥᱟᱵᱥᱠᱨᱟᱭᱵᱟᱨ ᱠᱚ ᱪᱮᱫ ᱠᱚᱢ ᱥᱮᱬᱟ ᱟᱠᱚᱣᱟ ᱥᱮ ᱪᱮᱫ ᱠᱚᱢ ᱞᱟᱹᱭ ᱟᱠᱚᱣᱟ, ᱪᱮᱫ ᱮᱢ ᱞᱟᱹᱭ ᱟᱠᱚᱣᱟ? ᱟᱢ ᱡᱟᱦᱟᱸ ᱱᱚᱞᱮᱡᱽ ᱮᱢ ᱥᱮᱭᱟᱨ ᱟᱠᱚ ᱠᱟᱱᱟ, ᱪᱮᱫ ᱮᱢ ᱩᱱᱠᱩ ᱟᱢᱟᱜ ᱥᱟᱵᱥᱠᱨᱟᱭᱵᱟᱨ ᱠᱚ, ᱟᱢᱟᱜ ᱵᱷᱤᱭᱩᱣᱟᱨᱥ ᱠᱚ ᱟᱢᱟᱜ ᱵᱷᱤᱰᱤᱭᱳ ᱧᱮᱞ ᱠᱟᱛᱮ ᱪᱮᱫ ᱠᱚ ᱥᱮᱬᱟ ᱫᱟᱲᱮᱭᱟᱜᱼᱟ ᱠᱚ, ᱪᱮᱫ ᱠᱚ ᱵᱩᱡᱽ ᱫᱟᱲᱮᱭᱟᱜᱼᱟ ᱠᱚ? ᱚᱱᱟ ᱠᱷᱟᱹᱛᱤᱨ ᱛᱮ ᱟᱯᱮᱧ ᱞᱟᱹᱭ ᱟᱯᱮ ᱠᱟᱱᱟ, ᱟᱯᱮᱭᱟᱜ ᱵᱷᱤᱰᱤᱭᱳ ᱧᱮᱞ ᱠᱟᱛᱮ ᱡᱮᱱᱚ ᱦᱚᱲ ᱠᱚ ᱥᱮᱬᱟ ᱫᱟᱲᱮᱭᱟᱜ ᱢᱟ ᱠᱚ, ᱟᱯᱮᱭᱟᱜ ᱵᱷᱤᱰᱤᱭᱳ ᱠᱚ ᱧᱮᱞ ᱠᱟᱛᱮ ᱡᱮᱱᱚ ᱦᱚᱲ ᱠᱚ ᱵᱩᱡᱽ ᱫᱟᱲᱮᱭᱟᱜ ᱢᱟ ᱠᱚ ᱡᱮ ᱟᱢ ᱚᱠᱟ ᱴᱚᱯᱤᱠ ᱥᱮ ᱚᱠᱟ ᱵᱟᱨᱮ ᱛᱮᱢ ᱞᱟᱹᱭ ᱮᱫᱟ᱾ ᱛᱚ ᱟᱢᱟᱜ ᱵᱷᱤᱰᱤᱭᱳ ᱧᱮᱞ ᱠᱟᱛᱮ ᱦᱚᱲ ᱠᱚ ᱵᱩᱡᱽ ᱫᱟᱲᱮᱭᱟᱜ ᱢᱟ ᱠᱚ ᱟᱢ ᱚᱠᱟ ᱰᱟᱦᱟᱨ ᱛᱮ ᱤᱫᱤ ᱠᱚᱣᱟᱢ, ᱟᱢᱟᱜ ᱵᱷᱤᱰᱤᱭᱳ ᱧᱮᱞ ᱠᱟᱛᱮ ᱜᱮ ᱡᱮᱱᱚ ᱦᱚᱲ ᱴᱷᱤᱠ ᱰᱟᱦᱟᱨ ᱛᱮ ᱪᱟᱞᱟᱜ ᱢᱟ ᱠᱚ, ᱟᱢ ᱱᱚᱝᱠᱟ ᱢᱳᱴᱤᱵᱷᱮᱥᱚᱱ ᱮᱢ ᱫᱟᱲᱮᱭᱟᱠᱚᱣᱟᱢ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ ᱯᱮ, ᱤᱧᱟᱹᱜ ᱵᱷᱤᱰᱤᱭᱳ ᱫᱚ ᱤᱱᱟᱹ ᱠᱚ ᱠᱟᱛᱷᱟ ᱜᱤᱧ ᱢᱮᱱᱟ ᱡᱮ ᱟᱯᱮ ᱡᱮᱨᱚᱠᱚᱢ ᱠᱚᱨᱟᱜ ᱠᱟᱱᱟ ᱯᱮ, ᱠᱚᱨᱟᱣ ᱫᱟᱯᱮ ᱥᱮ ᱡᱮᱨᱚᱠᱚᱢ ᱠᱷᱟᱴᱟᱜ ᱠᱟᱱᱟ ᱯᱮ, ᱤᱱᱠᱟᱹ ᱜᱮ ᱠᱚᱱᱴᱤᱱᱤᱭᱩ ᱠᱚᱨᱟᱣ ᱯᱮ᱾ ᱟᱯᱮᱭᱟᱜ ᱦᱚᱸ ᱡᱮᱨᱚᱠᱚᱢ ᱢᱚᱱᱮ ᱨᱮ ᱟᱥᱟ ᱢᱮᱱᱟᱜᱼᱟ, ᱤᱧᱟᱹᱜ ᱦᱚᱸ ᱢᱚᱱᱮ ᱨᱮ ᱟᱥᱟ ᱢᱮᱱᱟᱜᱼᱟ ᱡᱮ ᱟᱵᱚᱣᱟᱜ ᱴᱮᱠ ᱪᱮᱱᱮᱞ ᱠᱚᱦᱚᱸ ᱱᱚᱝᱠᱟ ᱜᱮ ᱜᱨᱳᱜᱼᱟ, ᱡᱮ ᱵᱟᱝ ᱜᱨᱳᱜᱼᱟ ᱢᱮᱫ ᱛᱮ ᱚᱠᱚᱭ ᱦᱚᱸ ᱵᱟᱭ ᱞᱟᱹᱭ ᱫᱟᱲᱮᱭᱟᱜᱼᱟ ᱡᱮ ᱟᱵᱚᱣᱟᱜ ᱴᱮᱠ ᱪᱮᱱᱮᱞ ᱠᱚᱨᱮ ᱦᱚᱸ ᱢᱤᱫ ᱫᱤᱱ ᱦᱤᱞᱳᱜ ᱦᱚᱸ ᱚᱵᱚᱥᱥᱳᱭ ᱤᱧ ᱢᱟᱲᱟᱝ ᱨᱮᱧ ᱞᱟᱹᱭ ᱠᱟᱫᱟ ᱢᱤᱫᱴᱤᱝ ᱵᱷᱤᱰᱤᱭᱳ ᱨᱮ, ᱥᱟᱭᱮᱫ ᱢᱚᱱᱮ ᱵᱟᱹᱪᱩᱜ ᱛᱤᱧᱟ, ᱛᱚᱵᱮ ᱤᱧ ᱞᱟᱹᱭ ᱞᱮᱭᱟ ᱥᱮ 5-6 ᱵᱚᱪᱷᱚᱨ ᱠᱤ 10 ᱵᱚᱪᱷᱚᱨ ᱯᱚᱨᱮ ᱦᱚᱞᱮᱣ ᱟᱢᱟᱜ ᱴᱮᱠ ᱪᱮᱱᱮᱞ ᱜᱨᱳᱜ ᱛᱟᱢᱟ ᱡᱩᱫᱤ ᱟᱢ ᱠᱚᱱᱴᱤᱱᱤᱭᱩ ᱠᱟᱹᱢᱤ ᱤᱫᱤᱭᱟᱢ᱾ ᱛᱚ ᱢᱤᱫ ᱫᱤᱱ ᱦᱤᱞᱳᱜ ᱜᱨᱳᱜ ᱛᱟᱢᱟ᱾ ᱛᱚᱵᱮ ᱡᱟᱦᱟᱸᱭ ᱜᱮ ᱚᱱᱠᱟ ᱠᱚᱱᱴᱤᱱᱤᱭᱩ ᱠᱟᱹᱢᱤ ᱠᱟᱱᱟ ᱥᱮ ᱡᱟᱦᱟᱸᱭ ᱜᱮ ᱢᱮᱦᱱᱚᱛᱤᱭᱟ, ᱩᱱᱤᱭᱟᱜ ᱪᱮᱱᱮᱞ ᱵᱟᱝ ᱜᱨᱳᱜᱼᱟ ᱢᱮᱱᱛᱮ ᱠᱟᱛᱷᱟ ᱫᱚ ᱵᱟᱝ ᱠᱟᱱᱟ᱾ ᱛᱚᱵᱮ ᱜᱨᱳᱜᱼᱟ ᱚᱵᱚᱥᱥᱳᱭ, ᱟᱯᱮ ᱢᱚᱱᱮ ᱨᱮ ᱟᱥᱟ ᱵᱷᱚᱨᱥᱟ ᱫᱚᱦᱚ ᱦᱩᱭᱩᱜ ᱛᱟᱯᱮᱭᱟ ᱡᱮ ᱟᱯᱮ ᱡᱮᱨᱚᱠᱚᱢ ᱠᱟᱹᱢᱤ ᱠᱟᱱᱟ ᱯᱮ ᱚᱱᱠᱟ ᱜᱮ ᱠᱟᱹᱢᱤ ᱤᱫᱤ ᱯᱮ᱾ ᱟᱨ ᱡᱟᱦᱟᱸᱭ ᱡᱮᱨᱚᱠᱚᱢ ᱟᱞᱟᱫᱟ ᱯᱷᱤᱞᱰ ᱨᱮᱦᱚᱸ ᱠᱟᱹᱢᱤ ᱠᱟᱱᱟ ᱯᱮ, ᱦᱟᱱᱟ ᱠᱚᱨᱮ ᱦᱚᱸ ᱠᱟᱹᱢᱤᱭᱟᱯᱮ, ᱤᱭᱩᱴᱩᱵᱽ ᱦᱚᱸ ᱯᱟᱨᱴ ᱴᱟᱭᱤᱢ ᱞᱮᱠᱟ ᱦᱟᱛᱟᱭᱟᱯᱮ᱾ ᱟᱨ ᱡᱟᱦᱟᱸᱭ ᱠᱚ ᱤᱭᱩᱴᱩᱵᱽ ᱨᱮ ᱴᱟᱭᱤᱢ ᱵᱟᱯᱮ ᱮᱢ ᱫᱟᱲᱮᱭᱟᱜ ᱠᱟᱱᱟ ᱯᱮ, ᱱᱩᱠᱩ ᱠᱚ ᱞᱟᱹᱜᱤᱫ ᱤᱧ ᱞᱟᱹᱭᱫᱟ, ᱟᱯᱮ ᱤᱭᱩᱴᱩᱵᱽ ᱨᱮ ᱴᱟᱭᱤᱢ ᱩᱰᱩᱠ ᱦᱩᱭᱩᱜ ᱛᱟᱯᱮᱭᱟ ᱟᱯᱮ ᱜᱮ᱾ ᱚᱱᱟ ᱫᱚ ᱟᱯᱮᱭᱟᱜ ᱯᱟᱨᱥᱚᱱᱟᱞ ᱵᱮᱯᱟᱨ ᱠᱟᱱᱟ ᱥᱮ ᱟᱯᱮ ᱯᱟᱨᱥᱚᱱᱟᱞ ᱤᱭᱟᱹ ᱠᱟᱱ ᱛᱟᱯᱮᱭᱟ᱾ ᱟᱯᱮ ᱤᱭᱩᱴᱩᱵᱽ ᱨᱮ ᱴᱟᱭᱤᱢ ᱩᱰᱩᱠ ᱦᱩᱭᱩᱜ ᱛᱟᱯᱮᱭᱟ, ᱟᱨ ᱴᱟᱭᱤᱢ ᱩᱰᱩᱠ ᱠᱟᱛᱮᱫ ᱜᱮ ᱟᱯᱮ ᱵᱷᱤᱰᱤᱭᱳ ᱠᱚ ᱵᱮᱱᱟᱣ ᱦᱩᱭᱩᱜ ᱛᱟᱯᱮᱭᱟ, ᱛᱚᱵᱮ ᱛᱚ ᱟᱢ ᱥᱳᱥᱟᱞ ᱢᱤᱰᱤᱭᱟ ᱥᱟᱞᱟᱜ ᱦᱚᱸ ᱮᱠᱴᱤᱵᱷ ᱛᱟᱦᱮᱱᱟ᱾ ᱵᱟᱠᱷᱟᱱ ᱟᱢ 10 ᱢᱟᱥᱮ ᱢᱤᱫ ᱫᱷᱟᱣ ᱜᱮ ᱵᱷᱤᱰᱤᱭᱳ ᱟᱯᱞᱳᱰ ᱟᱢ, ᱟᱢᱟᱜ ᱵᱷᱤᱰᱤᱭᱳ ᱧᱮᱞ ᱠᱟᱛᱮ ᱦᱚᱲ ᱪᱮᱫ ᱠᱚ ᱵᱩᱡᱽ ᱫᱟᱲᱮᱭᱟᱜᱼᱟ ᱠᱚ, ᱪᱮᱫ ᱠᱚ ᱵᱩᱡᱷᱟᱹᱣ ᱫᱟᱲᱮᱭᱟᱜᱼᱟ ᱠᱚ? ᱚᱱᱟ ᱠᱷᱟᱹᱛᱤᱨ ᱛᱮ ᱟᱢ ᱥᱟᱡᱮᱥᱴ ᱯᱮᱭᱟ ᱡᱮ ᱟᱯᱮ ᱤᱭᱩᱴᱩᱵᱽ ᱨᱮ ᱠᱟᱹᱢᱤ ᱞᱟᱹᱜᱤᱫ ᱚᱵᱚᱥᱥᱳᱭ ᱴᱟᱭᱤᱢ ᱩᱰᱩᱠ ᱟᱯᱮ᱾ ᱟᱨ ᱵᱷᱤᱰᱤᱭᱳ ᱨᱮ ᱤᱱᱟᱹ ᱠᱚ ᱠᱟᱛᱷᱟ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚ ᱢᱩᱪᱟᱹᱫ ᱠᱟᱱᱟ᱾ ᱛᱚ ᱤᱧᱟᱹᱜ ᱵᱷᱤᱰᱤᱭᱳ ᱧᱮᱞ ᱠᱟᱛᱮ ᱡᱟᱦᱟᱸᱭ ᱢᱳᱴᱤᱵᱷᱮᱥᱚᱱ ᱧᱟᱢᱮᱫᱼᱟ ᱥᱮ ᱤᱧᱟᱹᱜ ᱵᱷᱤᱰᱤᱭᱳ ᱧᱮᱞ ᱠᱟᱛᱮ ᱡᱟᱦᱟᱸᱭ ᱡᱩᱫᱤ ᱡᱟᱦᱟᱱ ᱱᱚᱞᱮᱡᱽ ᱦᱚᱸ ᱧᱟᱢᱮᱫᱼᱟ ᱯᱮ ᱥᱮ, ᱛᱟᱦᱚᱞᱮ ᱵᱷᱤᱰᱤᱭᱳ ᱨᱮ ᱢᱤᱫᱴᱮᱱ ᱞᱟᱭᱤᱠ ᱢᱟᱨᱟ ᱠᱟᱜ ᱛᱟᱵᱚᱱ ᱯᱮ᱾ ᱟᱨ ᱤᱧᱟᱹᱜ ᱵᱷᱤᱰᱤᱭᱳ ᱡᱩᱫᱤ ᱟᱯᱮ ᱨᱮᱱ ᱯᱷᱨᱮᱱᱰ ᱠᱚ, ᱜᱟᱛᱮ ᱠᱚ ᱥᱟᱞᱟᱜ ᱥᱮᱭᱟᱨ ᱫᱟᱲᱮᱭᱟᱜᱼᱟ ᱯᱮ, ᱩᱱᱠᱩ ᱦᱚᱸ ᱡᱩᱫᱤ ᱱᱤᱭᱟᱹ ᱵᱷᱤᱰᱤᱭᱳ ᱧᱮᱞ ᱠᱟᱛᱮ ᱡᱩᱫᱤ ᱥᱮᱬᱟ ᱫᱟᱲᱮᱭᱟᱜᱼᱟ ᱠᱚ, ᱛᱚ ᱥᱮᱭᱟᱨ ᱟᱯᱮ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾